ᱟᱡ ᱨᱮᱱ ᱪᱮᱞᱟᱭ ᱢᱮᱛᱟᱣ ᱠᱚ ᱠᱟᱱᱟ, "ᱟᱞᱚᱯᱮ ᱪᱤᱱᱛᱟᱹᱜᱼᱟ ᱡᱮ ᱠᱤ ᱪᱮᱫ ᱯᱮ ᱡᱚᱢᱟ ᱥᱮ ᱪᱮᱫ ᱯᱮ ᱧᱩᱭᱟ ᱥᱮ ᱪᱮᱫ ᱞᱮ ᱦᱚᱨᱚᱜᱟ, ᱚᱱᱟ ᱞᱟᱹᱜᱤᱫ ᱟᱞᱚᱯᱮ ᱪᱤᱱᱛᱟᱹᱜᱼᱟ᱾" ᱤᱥᱚᱨ ᱵᱟᱵᱟ ᱫᱤᱱᱟᱹᱢ ᱜᱮ ᱧᱮᱞᱮᱫ ᱵᱚᱱ ᱠᱟᱱᱟ ᱡᱮ ᱠᱤ ᱱᱩᱭ ᱢᱟᱱᱣᱟ ᱪᱮᱫ ᱮ ᱪᱤᱠᱟᱹᱭᱮᱫᱟ᱾ ᱤᱥᱚᱨ ᱵᱟᱵᱟ ᱥᱮᱨᱢᱟ ᱨᱮ ᱛᱟᱦᱮᱸ ᱠᱟᱛᱮ ᱥᱮ ᱥᱮᱨᱢᱟ ᱠᱷᱚᱡ ᱥᱮ ᱟᱭᱟᱜ ᱴᱷᱟᱹᱭ ᱨᱮ ᱚᱠᱟᱨᱮ ᱢᱚᱡᱩᱫ ᱢᱮᱱᱟᱭ, ᱚᱸᱰᱮ ᱠᱷᱚᱡ ᱡᱟᱣ ᱜᱷᱟᱹᱲᱤᱡ ᱟᱵᱚᱭ ᱛᱟᱹᱱᱠᱷᱤᱭᱮᱫ ᱵᱚᱱ ᱠᱟᱱᱟ ᱡᱮ ᱠᱤ ᱱᱩᱭ ᱪᱮᱫ ᱮ ᱪᱤᱠᱟᱹᱭᱮᱫᱟ᱾ ᱟᱢ ᱨᱮᱦᱚᱸ ᱛᱮᱦᱮᱧ ᱢᱤᱫᱴᱮᱱ ᱡᱤᱢᱢᱟᱹ ᱢᱮᱱᱟᱜᱼᱟ, ᱠᱷᱟᱹᱱᱫᱽᱨᱤᱧ ᱛᱮ ᱟᱢ ᱦᱩᱫᱤᱥ ᱦᱩᱭᱩᱜ ᱛᱟᱢᱟ᱾ ᱟᱢ ᱛᱮᱦᱮᱧ ᱤᱥᱚᱨ ᱵᱟᱵᱟ ᱱᱚᱣᱟ ᱫᱷᱟᱹᱨᱛᱤ ᱨᱮ ᱠᱩᱞ ᱠᱟᱛᱮ ᱥᱟᱦᱮᱫ ᱮ ᱮᱢ ᱠᱟᱜ ᱢᱮᱭᱟ, ᱟᱫᱚ ᱵᱚᱫᱚᱞ ᱛᱮ ᱟᱢ ᱪᱮᱫ ᱮᱢ ᱮᱢᱟᱣᱟᱭ ᱠᱟᱱᱟ? ᱩᱱᱤ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ, ᱤᱧ ᱟᱨ ᱱᱚᱣᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱤᱥᱚᱨ ᱵᱟᱵᱟ ᱟᱭᱟᱜ ᱫᱟᱭᱟ ᱟᱨ ᱫᱩᱞᱟᱹᱲ ᱛᱮ ᱟᱯᱮ ᱡᱚᱛᱚ ᱠᱚ, ᱟᱞᱮ ᱡᱚᱛᱚ ᱠᱚ ᱢᱚᱡᱽ ᱜᱮ ᱫᱚᱦᱚ ᱟᱠᱟᱫ ᱵᱚᱱᱟ᱾ ᱫᱮᱞᱟ ᱛᱮᱦᱮᱧᱟᱜ ᱱᱚᱣᱟ ᱠᱟᱹᱴᱤᱡ ᱵᱷᱤᱰᱤᱭᱳ ᱦᱚᱛᱮ ᱛᱮ ᱤᱥᱚᱨᱟᱜ ᱠᱟᱛᱷᱟ ᱠᱷᱚᱱ ᱢᱤᱫᱴᱤᱡ ᱱᱟᱣᱟᱱᱟᱜ ᱟᱨ ᱢᱤᱫᱴᱤᱡ ᱟᱹᱰᱤ ᱢᱟᱨᱟᱝᱟᱜ ᱪᱮᱪᱮᱫᱟᱜ ᱵᱚᱱ ᱪᱮᱫᱟ᱾ ᱡᱮᱢᱚᱱ ᱛᱮᱦᱮᱧ ᱚᱠᱟ ᱤᱥᱚᱨ ᱜᱩᱱ ᱢᱟᱱᱟᱣ ᱰᱚᱵᱚᱜ ᱡᱚᱦᱟᱨ ᱨᱮᱭᱟᱜ ᱦᱚᱨ ᱨᱮᱵᱚᱱ ᱛᱟᱲᱟᱢ ᱫᱟ, ᱥᱮ ᱩᱱᱤ ᱤᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱱᱚᱣᱟ ᱦᱚᱨ ᱨᱮ ᱢᱤᱫᱴᱮᱱ ᱟᱹᱰᱤ ᱢᱟᱨᱟᱝᱟᱜ ᱟᱨ ᱢᱚᱡᱟᱜ ᱱᱟᱯᱟᱭᱟᱜ ᱟᱵᱚᱣᱟᱜ ᱡᱤᱭᱚᱱ ᱞᱟᱹᱜᱤᱫ ᱦᱩᱭᱩᱜ᱾ ᱛᱮᱦᱮᱧ ᱤᱥᱚᱨᱟᱜ ᱠᱟᱛᱷᱟ ᱠᱷᱚᱱ ᱡᱟᱣᱜᱮ ᱟᱵᱚ ᱵᱚᱱ ᱪᱮᱫ ᱫᱟ, ᱥᱮ ᱛᱮᱦᱮᱧ ᱱᱚᱣᱟ ᱢᱟᱹᱥᱤᱦᱤ ᱦᱚᱨ ᱨᱮ ᱢᱮᱱᱟᱜ ᱵᱚᱱ, ᱢᱟᱹᱥᱤ ᱡᱤᱭᱚᱱ ᱨᱮ ᱛᱮᱦᱮᱧ ᱢᱮᱱᱟᱜ ᱵᱚᱱ, ᱢᱤᱢᱤᱫ ᱠᱟᱹᱞᱤᱥᱤᱭᱟᱹ ᱨᱮ ᱢᱤᱢᱤᱫ ᱨᱚᱠᱚᱢᱟᱜ ᱛᱮ ᱛᱮᱦᱮᱧ ᱟᱵᱚ ᱵᱚᱱ ᱪᱮᱫ ᱠᱟᱜᱼᱟ᱾ ᱚᱱᱟ ᱤᱭᱟᱹᱛᱮ ᱢᱤᱫ ᱮᱴᱟᱜ ᱠᱚᱣᱟᱜ ᱡᱤᱭᱚᱱ ᱠᱷᱚᱱ ᱟᱵᱚᱣᱟᱜ ᱡᱤᱭᱚᱱ ᱨᱮ ᱟᱹᱰᱤ ᱟᱭᱢᱟ ᱯᱷᱮᱨᱟᱣ ᱢᱮᱱᱟᱜᱼᱟ ᱛᱮᱦᱮᱧ᱾ ᱟᱫᱚ ᱢᱟ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ ᱟᱨ ᱛᱮᱦᱮᱧ ᱢᱚᱡᱽ ᱛᱮ ᱢᱤᱫᱴᱮᱡ ᱱᱟᱣᱟ ᱪᱮᱪᱮᱫᱟᱜ ᱪᱮᱫ ᱢᱮ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟ ᱜᱮ ᱵᱷᱤᱰᱤᱭᱳ ᱠᱚ ᱟᱢᱮᱢ ᱧᱟᱢ ᱟᱨ ᱤᱥᱚᱨᱟᱜ ᱠᱟᱛᱷᱟ ᱨᱮ ᱡᱚᱲᱟᱣ ᱛᱟᱦᱮᱸ ᱠᱟᱛᱮ ᱟᱢ ᱟᱨ ᱟᱢᱟᱜ ᱜᱷᱟᱨᱚᱸᱡᱽ ᱨᱮ ᱟᱯᱮ ᱤᱥᱚᱨ ᱯᱮ ᱜᱩᱱ ᱢᱟᱱᱟᱣ ᱰᱚᱵᱚᱜ ᱡᱚᱦᱟᱨᱟᱭ᱾ ᱟᱨ ᱟᱞᱮᱭᱟᱜ ᱴᱤᱢ ᱞᱟᱹᱜᱤᱫ ᱡᱟᱣᱜᱮ ᱢᱟ ᱟᱯᱮ ᱦᱚᱸ ᱠᱚᱭ ᱡᱚᱝ ᱯᱮ, ᱡᱮᱢᱚᱱ ᱛᱮᱦᱮᱧ ᱛᱤᱱᱟᱹᱜ ᱠᱚ ᱱᱮᱦᱚᱨᱮᱫ ᱠᱟᱱ, ᱨᱤᱠᱩᱭᱮᱥᱴᱮᱫ ᱠᱟᱱ, ᱩᱱᱠᱩ ᱞᱟᱹᱜᱤᱫ ᱡᱟᱣ ᱜᱮᱞᱮ ᱠᱚᱭ ᱡᱚᱝ ᱫᱟᱲᱮᱭᱟᱜ᱾ ᱟᱨ ᱚᱱᱟ ᱞᱟᱹᱜᱤᱫ ᱤᱥᱥᱚᱨ ᱟᱭᱟᱜ ᱠᱟᱛᱷᱟ ᱥᱮᱫ ᱞᱮᱠᱟᱛᱮ ᱫᱟᱲᱮ ᱮᱢᱟᱣᱞᱮ, ᱥᱮ ᱟᱞᱮᱭᱟᱜ ᱱᱚᱣᱟ ᱴᱤᱢ ᱠᱷᱚᱡ ᱤᱥᱥᱚᱨᱟᱜ ᱠᱟᱛᱷᱟ ᱠᱚ ᱡᱟᱣᱜᱮ ᱞᱮ ᱯᱟᱥᱱᱟᱣ ᱫᱟᱲᱮᱭᱟᱜ, ᱚᱱᱟ ᱞᱟᱹᱜᱤᱫ ᱵᱷᱚᱨ ᱟᱨ ᱥᱟᱹᱦᱟᱹᱭ ᱡᱮᱢᱚᱱ ᱟᱞᱮ ᱞᱮ ᱧᱟᱢ ᱩᱱᱤ ᱥᱮᱫ ᱠᱷᱚᱡ᱾ ᱟᱨ ᱡᱟᱣᱜᱮ ᱥᱟᱯᱲᱟᱣ ᱟᱠᱟᱱ ᱞᱮ ᱛᱟᱦᱮᱱ, ᱡᱮᱢᱚᱱ ᱤᱥᱥᱚᱨᱟᱜ ᱠᱟᱛᱷᱟ ᱯᱟᱥᱱᱟᱣ ᱦᱩᱭᱩᱜ, ᱚᱱᱠᱟ ᱢᱤᱫᱴᱮᱡ ᱫᱟᱹᱭᱤᱠ ᱡᱮᱢᱚᱱ ᱱᱚᱣᱟ ᱫᱷᱟᱹᱨᱛᱤ ᱛᱟᱲᱟᱢ ᱵᱷᱳᱨ ᱡᱮᱢᱚᱱ ᱛᱟᱦᱮᱱ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ ᱟᱨ ᱵᱚᱱ ᱪᱮᱫᱟ ᱩᱱᱤᱭᱟᱜ ᱠᱟᱛᱷᱟ ᱠᱷᱚᱡ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ ᱵᱚᱱ, ᱩᱱᱤ ᱵᱚᱱ ᱥᱟᱨᱦᱟᱣ ᱫᱮ ᱠᱟᱱᱟ᱾ ᱟᱨ ᱟᱵᱚᱣᱟᱜ ᱠᱟᱹᱞᱤᱥᱤᱭᱟᱹ ᱨᱮ ᱥᱮ ᱟᱵᱚᱨᱮᱱ ᱟᱹᱭᱩᱨ ᱠᱚ ᱦᱚᱛᱮᱛᱮ ᱥᱮ ᱡᱟᱦᱟᱸ ᱫᱷᱚᱨᱚᱢ ᱥᱚᱵᱷᱟ ᱨᱮ ᱤᱥᱥᱚᱨ ᱨᱮᱱ ᱜᱩᱛᱤ ᱠᱚ ᱦᱚᱛᱮᱛᱮ ᱟᱹᱰᱤ ᱟᱭᱢᱟ ᱩᱛᱟᱹᱨᱟᱜ ᱵᱚᱱ ᱪᱮᱫ ᱟᱹᱜᱩ ᱟᱠᱟᱫᱼᱟ᱾ ᱟᱨ ᱛᱮᱦᱮᱧ ᱚᱱᱟ ᱠᱚ ᱪᱮᱫ ᱠᱟᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱠᱤ ᱟᱵᱚᱨᱮᱱ ᱤᱥᱥᱚᱨ ᱫᱚ ᱢᱤᱫᱴᱮᱡ ᱱᱚᱝᱠᱟᱱᱤᱡ ᱫᱟᱭᱟ ᱛᱮ ᱯᱮᱨᱮᱡ ᱥᱮ ᱫᱩᱞᱟᱹᱲ ᱛᱮ ᱯᱮᱨᱮᱡ ᱥᱮ ᱵᱷᱚᱨ ᱮᱢᱚᱜ ᱤᱡ ᱥᱮ ᱢᱚᱡᱽ ᱥᱮ ᱟᱹᱭᱩᱨᱤᱡ ᱤᱥᱥᱚᱨ ᱠᱟᱱᱟᱭ᱾ ᱱᱚᱣᱟ ᱛᱮᱦᱮᱧ ᱟᱵᱚ ᱵᱚᱱ ᱪᱮᱫ ᱫᱚᱦᱚ ᱟᱠᱟᱫᱼᱟ᱾ ᱫᱮᱞᱟ ᱵᱟᱭᱵᱮᱞ ᱠᱷᱚᱡ ᱵᱟᱨᱭᱟ ᱠᱟᱹᱞᱤ ᱵᱚᱱ ᱯᱟᱲᱦᱟᱣᱟ ᱟᱨ ᱚᱱᱟ ᱠᱟᱹᱞᱤ ᱠᱷᱚᱡ ᱛᱮᱦᱮᱧ ᱟᱵᱚ ᱵᱚᱱ ᱦᱩᱫᱤᱥ ᱵᱚᱱ, ᱜᱟᱱᱰᱚᱱ ᱵᱚᱱ ᱡᱮ ᱠᱤ ᱤᱥᱥᱚᱨ ᱫᱚ ᱟᱵᱚ ᱪᱮᱫ ᱮ ᱢᱮᱛᱟᱣ ᱵᱚᱱ ᱠᱟᱱᱟ, ᱪᱮᱫ ᱥᱟᱱᱟᱭᱮᱫᱮ ᱠᱟᱱᱟ ᱛᱮᱦᱮᱧ, ᱟᱵᱚ ᱞᱟᱹᱜᱤᱫ ᱛᱮ ᱪᱮᱫ ᱪᱮᱪᱮᱫᱟᱜ ᱠᱟᱱᱟ ᱛᱮᱦᱮᱧ᱾ ᱵᱟᱭᱵᱮᱞ ᱠᱷᱚᱡ ᱵᱟᱨᱭᱟ ᱠᱟᱹᱞᱤ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱞᱩᱠ ᱮ ᱚᱞ ᱠᱟᱜ ᱵᱷᱟᱹᱜᱤ ᱥᱚᱢᱵᱟᱫ 12 ᱦᱟᱹᱴᱤᱧ, ᱯᱟᱲᱦᱟᱣ ᱛᱮᱫ ᱫᱚ 22 ᱠᱟᱹᱞᱤ ᱟᱨ 24 ᱠᱟᱹᱞᱤ᱾ ᱚᱸᱰᱮ ᱱᱚᱝᱠᱟ ᱚᱞ ᱟᱠᱟᱱᱟ, फिर उसने अपने चेलों से कहा, इसलिए तुम से कहता हूँ, अपने प्राण की चिंता न करो कि हम क्या खाएंगे, न अपने शरीर की कि क्या पहनेंगे। 24 ᱠᱟᱹᱞᱤ ᱨᱮ ᱱᱚᱝᱠᱟ ᱚᱞ ᱠᱟᱱᱟ, कौवों पर ध्यान दो, वे न बोते हैं, न काटते हैं, न उनके भंडार और न खत्ता होता है, तो भी परमेश्वर उन्हें पालता है। तुम्हारा मूल्य पक्षियों से कहीं अधिक है। ᱱᱚᱰᱮ ᱢᱮᱱᱫᱟ, ᱟᱞᱚ ᱯᱮ ᱪᱤᱱᱛᱟᱹᱜᱼᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟᱣ ᱠᱚ ᱠᱟᱱᱟ᱾ ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚᱭ ᱢᱮᱛᱟᱣ ᱠᱚ ᱠᱟᱱᱟ, ᱟᱞᱚ ᱯᱮ ᱪᱤᱱᱛᱟᱹᱜᱼᱟ᱾ ᱯᱟᱥᱮᱡ ᱩᱱ ᱡᱚᱠᱷᱮᱡ ᱵᱷᱟᱹᱜᱤ ᱥᱚᱢᱵᱟᱫ ᱞᱟᱹᱭ ᱚᱠᱛᱮ ᱨᱮ ᱟᱭᱢᱟ ᱡᱟᱭᱜᱟ ᱠᱚ ᱫᱟᱬᱟᱱ ᱠᱟᱱ ᱛᱟᱦᱮᱸᱫ ᱡᱤᱥᱩ ᱢᱟᱹᱥᱤ ᱛᱩᱞᱩᱡ, ᱥᱮ ᱡᱤᱥᱩ ᱢᱟᱹᱥᱤ ᱚᱠᱟ ᱥᱮᱫ ᱪᱟᱞᱟᱜ ᱠᱟᱱ ᱛᱟᱦᱮᱸᱫ, ᱪᱮᱞᱟ ᱠᱚᱦᱚᱸ ᱚᱱᱛᱮ ᱜᱮᱠᱚ ᱪᱟᱞᱟᱜ ᱠᱟᱱ ᱛᱟᱦᱮᱸᱫᱼᱟ᱾ ᱟᱨ ᱩᱱᱤ ᱛᱩᱞᱩᱡ, ᱩᱱᱤ ᱥᱚᱸᱜᱮ ᱥᱚᱸᱜᱮ ᱛᱮᱠᱚ ᱪᱟᱞᱟᱜ ᱠᱟᱱ ᱛᱟᱦᱮᱸᱫᱼᱟ᱾ ᱛᱚᱵᱮ ᱱᱚᱣᱟ ᱚᱵᱚᱥᱛᱷᱟ ᱨᱮ ᱥᱮ ᱱᱚᱝᱠᱟᱱᱟᱜ ᱯᱚᱨᱤᱥᱛᱷᱤᱛᱤ ᱨᱮ ᱚᱠᱚᱭ ᱠᱚ ᱪᱮᱞᱟ ᱨᱮᱱ ᱜᱷᱟᱨᱚᱸᱡᱽ ᱨᱮ ᱜᱚ-ᱵᱟᱵᱟ ᱠᱚ ᱛᱟᱦᱮᱸ ᱠᱟᱱᱟ ᱥᱮ ᱟᱠᱚᱣᱟᱜ ᱯᱚᱨᱤᱵᱟᱨ ᱛᱟᱦᱮᱸ ᱠᱟᱱᱟ ᱥᱮ ᱚᱲᱟᱜ ᱫᱩᱣᱟᱹᱨ ᱵᱟᱹᱜᱤ ᱠᱟᱛᱮ ᱩᱱᱤ ᱛᱟᱭᱱᱚᱢ ᱛᱮᱠᱚ ᱪᱟᱞᱟᱜ ᱠᱟᱱ ᱛᱟᱦᱮᱸᱱᱟ᱾ ᱟᱫᱚ ᱚᱱᱮ ᱛᱤᱦᱤᱧ ᱟᱵᱚ ᱢᱟᱱᱣᱟ ᱠᱚ ᱡᱟᱦᱟᱱᱟᱜ ᱜᱷᱟᱨᱚᱸᱡᱽ ᱨᱮ ᱢᱩᱥᱠᱤᱞ ᱦᱮᱡ ᱞᱮᱱᱠᱷᱟᱡ ᱵᱚᱱ ᱪᱤᱱᱛᱟᱹᱜ ᱠᱟᱱᱟ, ᱫᱩᱲᱩᱵ ᱠᱟᱛᱮ ᱩᱱᱤ ᱫᱚᱭ ᱪᱤᱱᱛᱟᱹᱜ ᱠᱟᱱᱟ ᱥᱮ ᱚᱱᱟᱜᱮ ᱩᱭᱦᱟᱹᱨ ᱫᱟᱭ, ᱟᱨᱮ ᱱᱚᱣᱟ ᱫᱚ ᱪᱮᱫ ᱞᱮᱠᱟᱛᱮ ᱤᱧᱟᱹᱜ ᱡᱩᱛᱩᱜ ᱛᱤᱧᱟᱹ, ᱱᱚᱜᱼᱚᱭ ᱱᱚᱣᱟ ᱠᱟᱹᱢᱤ ᱢᱟ ᱪᱟᱵᱟᱜ ᱠᱟᱱ ᱛᱤᱧ, ᱥᱮ ᱟᱞᱮᱭᱟᱜ ᱱᱚᱣᱟ ᱨᱩᱣᱟᱹ ᱦᱟᱹᱥᱩ ᱫᱚ ᱵᱟᱝ ᱪᱟᱵᱟᱜ ᱠᱟᱱᱟ᱾ ᱚᱱᱠᱟᱜᱮ ᱪᱮᱫ ᱟᱞᱟᱜᱽ ᱟᱞᱟᱜᱽ ᱵᱤᱥᱚᱭ ᱛᱮ ᱢᱤᱫᱴᱮᱡ ᱪᱤᱱᱛᱟᱹ ᱦᱤᱡᱩᱜ ᱠᱟᱱᱟ᱾ ᱛᱚᱵᱮ ᱩᱱᱠᱩ ᱪᱮᱞᱟ ᱦᱚᱸ, ᱪᱮᱞᱟ ᱠᱚ ᱢᱩᱫᱽ ᱨᱮᱦᱚᱸ ᱟᱭᱢᱟ ᱚᱱᱠᱟ ᱠᱚ ᱪᱤᱱᱛᱟᱹ ᱵᱷᱟᱵᱽᱱᱟᱜ ᱠᱟᱱ ᱛᱟᱦᱮᱸᱱᱟ᱾ ᱟᱫᱚ ᱩᱱᱠᱩᱣᱟᱜ ᱪᱮᱦᱨᱟ ᱧᱮᱞ ᱠᱟᱛᱮ ᱥᱮ ᱩᱱᱠᱩᱣᱟᱜ ᱦᱩᱫᱤᱥ ᱠᱚ, ᱚᱱᱟ ᱪᱤᱱᱛᱟᱹ ᱵᱷᱟᱵᱽᱱᱟ ᱧᱮᱞ ᱠᱟᱛᱮ ᱯᱨᱚᱵᱷᱩ ᱡᱤᱥᱩ ᱢᱟᱹᱥᱤ ᱩᱱᱠᱩ ᱟᱡ ᱨᱮᱱ ᱪᱮᱞᱟᱭ ᱢᱮᱛᱟᱣ ᱠᱚ ᱠᱟᱱᱟ, ᱟᱞᱚᱯᱮ ᱪᱤᱱᱛᱟᱹᱜᱼᱟ ᱡᱮ ᱠᱤ ᱪᱮᱫ ᱯᱮ ᱡᱚᱢᱟ ᱥᱮ ᱪᱮᱫ ᱯᱮ ᱧᱩᱭᱟ ᱥᱮ ᱪᱮᱫ ᱞᱮ ᱦᱚᱨᱚᱜᱟ, ᱚᱱᱟ ᱞᱟᱹᱜᱤᱫ ᱟᱞᱚᱯᱮ ᱪᱤᱱᱛᱟᱹᱜᱼᱟ᱾ ᱟᱨ ᱚᱱᱠᱟ ᱞᱮᱠᱟᱛᱮ ᱚᱱᱟ ᱠᱟᱛᱷᱟ ᱦᱚᱛᱮ ᱛᱮ ᱢᱤᱫᱴᱤᱡ ᱫᱤᱞ ᱟᱨ ᱫᱟᱲᱮ ᱮᱢᱟᱣᱟᱠᱚ ᱠᱟᱱᱟ, ᱥᱟᱦᱚᱥ ᱮ ᱮᱢᱟᱣᱟᱠᱚ ᱠᱟᱱᱟ᱾ ᱥᱮ ᱟᱯᱮᱭᱟᱜ ᱡᱤᱣᱤ ᱞᱟᱹᱜᱤᱫ ᱟᱞᱚᱯᱮ ᱪᱤᱱᱛᱟᱹᱜᱼᱟ, ᱡᱮ ᱠᱤ ᱪᱮᱫ ᱞᱮᱠᱟᱛᱮ ᱟᱞᱮ ᱞᱮ ᱛᱟᱦᱮᱱᱟ, ᱚᱲᱟᱜ ᱯᱟᱥᱮᱡ, ᱚᱲᱟᱜ ᱨᱮ, ᱚᱲᱟᱜ ᱨᱮᱭᱟᱜ ᱡᱚᱢᱟᱜ ᱠᱚ ᱪᱟᱵᱟᱜ ᱠᱟᱱᱟ, ᱚᱲᱟᱜ ᱵᱟᱹᱲᱤᱡᱚᱜ ᱠᱟᱱᱟ, ᱥᱮ ᱪᱮᱫ ᱠᱚ ᱪᱤᱠᱟᱹᱜ ᱠᱟᱱᱟ, ᱚᱱᱟ ᱟᱯᱮᱭᱟᱜ ᱜᱷᱟᱨᱚᱸᱡᱽ ᱞᱟᱹᱜᱤᱫ, ᱟᱯᱮᱭᱟᱜ ᱡᱤᱭᱚᱱ ᱞᱟᱹᱜᱤᱫ ᱟᱞᱚᱯᱮ ᱪᱤᱱᱛᱟᱹᱜᱼᱟ᱾ ᱟᱨ ᱢᱤᱫᱴᱮᱡ ᱞᱟᱛᱟᱨᱟᱜ ᱠᱟᱹᱞᱤ ᱨᱮ ᱟᱹᱰᱤ ᱢᱟᱨᱟᱝ ᱩᱫᱟᱦᱚᱨᱚᱱ ᱮ ᱮᱢᱟᱣᱟᱠᱚ ᱠᱟᱱᱟ, ᱢᱤᱫᱴᱮᱡ ᱮᱠᱡᱟᱢᱯᱚᱞ ᱩᱱᱠᱩᱭ ᱮᱢᱟᱣᱟᱠᱚ ᱠᱟᱱᱟ, ᱡᱮ ᱠᱤ ᱠᱟᱹᱦᱩ ᱠᱚ ᱧᱮᱞ ᱠᱚᱯᱮ, ᱩᱱᱠᱩ ᱵᱟᱝ ᱫᱚᱠᱚ ᱮᱨᱮᱫ ᱠᱟᱱ, ᱵᱟᱝ ᱫᱚᱠᱚ ᱤᱨᱮᱫ ᱠᱟᱱ, ᱟᱨ ᱵᱟᱝ ᱫᱚ ᱚᱱᱟ ᱡᱚᱢᱟᱜ ᱨᱮᱭᱟᱜ ᱟᱭᱢᱟ ᱩᱛᱟᱹᱨ ᱵᱟᱸᱫᱤ ᱠᱚ ᱵᱟᱸᱫᱤᱭᱮᱫᱟ ᱥᱮᱠᱚ ᱫᱚᱦᱚ ᱡᱟᱨᱣᱟᱭᱮᱫᱟ᱾ ᱛᱤᱦᱤᱧ ᱟᱵᱚ ᱪᱮᱫ ᱞᱮᱠᱟ ᱪᱟᱥ ᱠᱟᱛᱮ ᱵᱚᱥᱛᱟ ᱨᱮ ᱵᱷᱚᱨᱟᱣ ᱠᱟᱛᱮ ᱥᱮ ᱵᱟᱸᱫᱤ ᱨᱮ ᱵᱟᱸᱫᱤ ᱡᱟᱨᱣᱟ ᱠᱟᱛᱮ ᱵᱚ ᱚᱱᱟ ᱫᱚᱵᱚᱱ ᱫᱚᱦᱚ ᱡᱚᱜᱟᱣ ᱫᱟ, ᱟᱨ ᱚᱱᱟ ᱫᱚᱵᱚᱱ ᱢᱮᱱᱫᱟ ᱠᱟᱞᱚᱢ ᱦᱟᱹᱵᱤᱡ ᱡᱮᱢᱚᱱ ᱵᱚᱱ ᱡᱚᱢ, ᱥᱮ ᱵᱚᱨᱥᱟ ᱫᱤᱱ ᱵᱚᱱ ᱡᱚᱢ, ᱥᱮ ᱟᱠᱟᱞ ᱫᱤᱱ ᱟᱵᱚ ᱵᱚᱱ ᱡᱚᱢ᱾ ᱚᱱᱠᱟ ᱩᱱᱠᱩ ᱠᱟᱹᱦᱩ ᱠᱚ ᱨᱮᱭᱟᱜ ᱩᱫᱟᱦᱚᱨᱚᱱ ᱩᱱᱠᱩ ᱮᱢᱟ ᱠᱚ ᱠᱟᱱᱟ᱾ ᱩᱱᱠᱩ ᱵᱟᱝ ᱫᱚᱠᱚ ᱮᱨᱮᱫ ᱠᱟᱱ, ᱵᱟᱝ ᱫᱚᱠᱚ ᱤᱨᱮᱫ ᱠᱟᱱ, ᱟᱨ ᱵᱟᱝ ᱫᱚᱠᱚ ᱵᱟᱸᱫᱤ ᱠᱟᱛᱮ ᱠᱚ ᱫᱚᱦᱚ ᱡᱚᱜᱟᱣᱮᱫ ᱠᱟᱱ, ᱮᱱ ᱨᱮᱦᱚᱸ ᱤᱥᱥᱚᱨ ᱵᱟᱵᱟ ᱩᱱᱤ ᱡᱚᱢᱟᱜ ᱮ ᱮᱢᱟᱣᱟᱠᱚ ᱠᱟᱱᱟ᱾ ᱚᱱᱟ ᱠᱟᱛᱷᱟ ᱛᱮ ᱩᱱᱠᱩᱭ ᱵᱩᱡᱷᱟᱹᱣ ᱟᱠᱚ ᱠᱟᱱᱟ᱾ ᱛᱚᱵᱮ ᱟᱯᱮ ᱢᱟ ᱩᱱᱠᱩ ᱠᱟᱹᱦᱩ ᱠᱷᱚᱡ, ᱩᱱᱠᱩ ᱪᱮᱬᱮ ᱠᱚ ᱠᱷᱚᱡ ᱟᱯᱮᱭᱟᱜ ᱡᱤᱭᱚᱱ ᱢᱟ ᱟᱹᱰᱤ ᱫᱟᱢᱟᱱᱟᱜ ᱡᱤᱭᱚᱱ ᱠᱟᱱ, ᱛᱚᱵᱮ ᱤᱥᱥᱚᱨ ᱵᱟᱵᱟ ᱪᱮᱫᱟᱜ ᱵᱟᱭ ᱮᱢᱟᱣᱟᱯᱮᱭᱟ? ᱡᱚᱵᱠᱤ ᱢᱤᱫᱴᱮᱱ ᱱᱚᱰᱮ ᱠᱟᱛᱷᱟ ᱢᱮᱱ ᱨᱮᱭᱟᱜ ᱟᱥᱚᱞ ᱢᱚᱛᱞᱚᱵ ᱫᱚ ᱠᱟᱱᱟ, ᱢᱤᱫᱴᱤᱡ ᱠᱟᱹᱦᱩ ᱪᱮᱛᱟᱱ ᱨᱮ ᱡᱩᱫᱤ, ᱢᱤᱫᱴᱤᱡ ᱪᱮᱬᱮ ᱪᱮᱛᱟᱱ ᱨᱮ ᱤᱥᱥᱚᱨ ᱵᱟᱵᱟᱭ ᱫᱟᱭᱟᱜ ᱠᱟᱱ ᱥᱮ ᱩᱱᱤᱭᱟᱜ ᱡᱚᱢᱟᱜ ᱦᱚᱸᱭ ᱮᱢᱟᱭ ᱠᱟᱱᱟ, ᱫᱤᱱᱟᱹᱢ ᱜᱮ ᱩᱱᱤ ᱠᱟᱹᱦᱩ ᱦᱚᱸ ᱨᱮᱸᱜᱮᱡ ᱫᱮ ᱠᱟᱱᱟ, ᱫᱤᱱᱟᱹᱢ ᱜᱮ ᱩᱱᱤ ᱦᱚᱸ ᱛᱮᱛᱟᱝ ᱫᱮ ᱠᱟᱱᱟ, ᱢᱮᱱᱠᱷᱟᱱ ᱩᱱᱤ ᱞᱟᱹᱜᱤᱫ ᱡᱚᱢᱟᱜ ᱧᱟᱢ ᱫᱟ᱾ ᱟᱨ ᱡᱚᱵᱠᱤ ᱵᱟᱭ ᱨᱚᱦᱚᱭ ᱠᱟᱜᱼᱟ, ᱵᱟᱭ ᱮᱨ ᱠᱟᱜᱼᱟ, ᱵᱟᱭ ᱤᱨ ᱠᱟᱜᱼᱟ, ᱟᱨ ᱟᱭᱟᱜ ᱚᱲᱟᱜ ᱨᱮ ᱵᱟᱝ ᱫᱚ ᱩᱱᱤᱭᱟᱜ ᱡᱟᱦᱟᱱᱟᱜ ᱡᱚᱜᱟᱲ ᱠᱟᱛᱮ ᱥᱮ ᱡᱟᱦᱟᱸ ᱨᱮᱭ ᱫᱚᱦᱚ ᱟᱠᱟᱫ ᱡᱚᱢᱟᱜ, ᱡᱟᱦᱟᱸ ᱨᱮ ᱡᱚᱢᱟᱜ ᱫᱚᱦᱚ ᱟᱠᱟᱫ ᱚᱲᱟᱜ ᱨᱮ ᱥᱮ ᱟᱭᱟᱜ ᱛᱩᱠᱟᱹ ᱨᱮ, ᱚᱱᱠᱟ ᱪᱮᱫ ᱜᱮ ᱵᱟᱝ ᱠᱟᱱᱟ, ᱚᱱᱠᱟ ᱵᱟᱠᱚ ᱵᱮᱵᱚᱥᱛᱷᱟ ᱫᱚᱦᱚᱭᱮᱫᱟ᱾ ᱢᱮᱱᱠᱷᱟᱱ ᱛᱮᱦᱮᱧ ᱟᱵᱚ ᱢᱟᱵᱚᱱ ᱢᱟᱱᱣᱟ ᱠᱟᱱ, ᱟᱵᱚ ᱞᱟᱹᱜᱤᱫ ᱜᱮ ᱤᱥᱥᱚᱨ ᱠᱟᱱᱟᱭ᱾ ᱟᱨ ᱛᱮᱦᱮᱧ ᱟᱵᱚ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱛᱚᱵᱮ ᱪᱮᱫᱟᱜ ᱟᱵᱚ ᱵᱟᱭ ᱫᱟᱭᱟ ᱟᱵᱚᱱᱟ? ᱚᱱᱠᱟ ᱢᱮᱱ ᱠᱟᱛᱮ ᱩᱱᱠᱩ ᱟᱹᱰᱤ ᱢᱟᱨᱟᱝ ᱥᱟᱦᱚᱥ ᱮ ᱮᱢᱟᱣᱟᱠᱚ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚᱣᱟᱜ ᱡᱤᱭᱚᱱ ᱥᱟᱹᱨᱤᱜᱮ ᱢᱤᱫᱴᱮᱱ ᱡᱟᱱᱣᱟᱨ ᱠᱷᱚᱡ ᱥᱮ ᱪᱮᱬᱮ ᱠᱚ ᱠᱷᱚᱡ ᱫᱚ ᱟᱹᱰᱤ ᱫᱟᱢᱟᱱᱟᱜ ᱠᱟᱱ ᱛᱟᱵᱚᱱᱟ᱾ ᱟᱵᱚ ᱞᱟᱹᱜᱤᱫ ᱛᱮ ᱤᱥᱥᱚᱨ ᱵᱟᱵᱟ ᱫᱤᱱᱟᱹᱢ ᱜᱮ ᱧᱮᱞᱮᱫ ᱵᱚᱱ ᱠᱟᱱᱟ ᱡᱮ ᱠᱤ ᱱᱩᱭ ᱢᱟᱱᱣᱟ ᱪᱮᱫ ᱮ ᱪᱮᱠᱟᱭᱮᱫᱟ᱾ ᱤᱥᱥᱚᱨ ᱵᱟᱵᱟ ᱥᱮᱨᱢᱟ ᱨᱮ ᱛᱟᱦᱮᱸ ᱠᱟᱛᱮ ᱥᱮ ᱥᱮᱨᱢᱟ ᱠᱷᱚᱡ ᱥᱮ ᱟᱭᱟᱜ ᱴᱷᱟᱹᱭ ᱨᱮ ᱚᱠᱟᱨᱮ ᱢᱚᱡᱩᱫ ᱢᱮᱱᱟᱭ, ᱚᱸᱰᱮ ᱠᱷᱚᱡ ᱡᱟᱣ ᱜᱷᱟᱹᱲᱤᱡ ᱟᱵᱚᱭ ᱛᱟᱹᱱᱠᱷᱤᱭᱮᱫ ᱵᱚᱱ ᱠᱟᱱᱟ ᱡᱮ ᱠᱤ ᱱᱩᱭ ᱪᱮᱫ ᱮ ᱪᱮᱠᱟᱭᱮᱫᱟ, ᱪᱮᱫ ᱞᱮᱠᱟᱭ ᱠᱟᱹᱢᱤᱭᱮᱫᱟ, ᱟᱨ ᱛᱮᱦᱮᱧ ᱤᱧ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱪᱮᱫ ᱮ ᱪᱮᱠᱟᱭᱮᱫᱟ᱾ ᱟᱫᱚ ᱟᱵᱚᱣᱟᱜ ᱞᱟᱞᱚᱪ ᱥᱮᱫ ᱞᱮᱠᱟᱛᱮ, ᱟᱵᱚᱣᱟᱜ ᱵᱟᱹᱲᱤᱡ ᱦᱩᱫᱤᱥ ᱥᱮᱫ ᱞᱮᱠᱟᱛᱮ ᱟᱵᱚ ᱵᱟᱹᱲᱤᱡ ᱥᱮᱫ ᱵᱚᱱ ᱪᱟᱞᱟᱜ ᱠᱟᱱᱟ᱾ ᱢᱮᱱᱠᱷᱟᱱ ᱛᱮᱦᱮᱧ ᱩᱱᱠᱩ ᱪᱮᱬᱮ ᱠᱚ ᱠᱷᱚᱡ ᱟᱵᱚᱣᱟᱜ ᱡᱤᱭᱚᱱ ᱫᱚ ᱟᱹᱰᱤ ᱫᱟᱢᱟᱱᱟᱜ ᱡᱤᱭᱚᱱ ᱠᱟᱱ ᱛᱟᱵᱚᱱᱟ᱾ ᱚᱱᱟ ᱤᱭᱟᱹᱛᱮ ᱛᱮᱦᱮᱧ ᱟᱵᱚᱣᱟᱜ ᱢᱟᱨᱟᱝ ᱫᱟᱭᱤᱛ ᱫᱚ ᱠᱟᱱᱟ ᱥᱮ ᱢᱟᱨᱟᱝ ᱡᱤᱢᱢᱟᱹ ᱠᱟᱹᱢᱤ ᱫᱚ ᱠᱟᱱᱟ ᱩᱱᱤ ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ᱾ ᱩᱱᱤ ᱨᱮ ᱛᱮᱦᱮᱧ, ᱩᱱᱤ ᱞᱟᱹᱜᱤᱫ ᱚᱠᱟ ᱠᱟᱹᱢᱤ ᱛᱮᱦᱮᱧ ᱵᱚᱱ ᱧᱟᱢ ᱠᱟᱜ, ᱩᱱᱤ ᱛᱮᱦᱮᱧ ᱚᱠᱟ ᱠᱟᱹᱢᱤᱭ ᱡᱤᱢᱟᱹᱣ ᱟᱠᱟᱫ ᱵᱚᱱ, ᱚᱱᱟ ᱥᱤᱧ ᱧᱤᱫᱟᱹ ᱦᱩᱫᱤᱥ ᱦᱩᱫᱤᱥ ᱛᱩᱞᱩᱡ ᱢᱤᱫ ᱢᱚᱱ ᱛᱮ ᱚᱱᱟ ᱠᱟᱹᱢᱤ ᱨᱮ ᱛᱮᱦᱮᱧ ᱞᱟᱦᱟᱜ ᱦᱩᱭᱩᱜᱼᱟ᱾ ᱟᱨ ᱚᱱᱟ ᱠᱟᱹᱢᱤ ᱨᱮ ᱩᱱᱤᱭᱟᱜ ᱠᱟᱹᱢᱤ ᱠᱚ ᱚᱱᱟ ᱞᱟᱦᱟᱭ ᱦᱩᱭᱩᱜᱼᱟ᱾ ᱛᱚᱵᱮ ᱱᱚᱝᱠᱟ ᱞᱮᱠᱟᱛᱮ ᱟᱵᱚ ᱡᱚᱛᱚᱭ ᱜᱚᱲᱚ ᱟᱵᱚᱱᱟ ᱟᱨ ᱢᱩᱪᱟᱹᱫ ᱦᱟᱹᱵᱤᱡ ᱟᱵᱚ ᱥᱟᱶ ᱥᱚᱸᱜᱮᱭ ᱛᱟᱦᱮᱱᱟ᱾ ᱟᱨ ᱟᱵᱚᱣᱟᱜ ᱡᱤᱭᱚᱱ ᱨᱮᱭᱟᱜ ᱚᱱᱟ ᱡᱚᱛᱚ ᱢᱩᱥᱠᱤᱞᱟᱜ ᱠᱚᱫᱚ ᱪᱟᱵᱟᱜᱼᱟ᱾ ᱟᱨ ᱛᱮᱦᱮᱧ ᱤᱥᱥᱚᱨ ᱞᱟᱹᱜᱤᱫ ᱡᱩᱫᱤ ᱟᱢᱮᱢ ᱦᱩᱫᱤᱥ ᱠᱷᱟᱡ, ᱩᱱᱤ ᱦᱚᱸ ᱟᱢ ᱞᱟᱹᱜᱤᱫ ᱮ ᱦᱩᱫᱤᱥᱟ ᱟᱨ ᱟᱢ ᱞᱟᱹᱜᱤᱫ ᱮ ᱠᱩᱞᱟᱹᱣ ᱟᱱᱴᱟᱣ ᱢᱮᱭᱟ᱾ ᱟᱨ ᱟᱢ ᱞᱟᱹᱜᱤᱫ ᱵᱷᱟᱵᱽᱱᱟ ᱪᱤᱱᱛᱟᱹ ᱡᱟᱦᱟᱱᱟᱜ ᱵᱟᱝ ᱛᱟᱦᱮᱱᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱰᱮᱴ ᱨᱮ, ᱛᱮᱦᱮᱧᱟᱜ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱱᱚᱣᱟ ᱫᱷᱟᱹᱨᱛᱤ ᱨᱮ ᱢᱩᱥᱠᱤᱞᱟᱜ ᱠᱚᱫᱚ ᱦᱮᱡ ᱯᱟᱲᱟᱜ ᱠᱟᱱ ᱜᱮᱭᱟ᱾ ᱚᱱᱟ ᱫᱚ ᱟᱞᱟᱜᱽ ᱟᱞᱟᱜᱽ ᱵᱤᱥᱚᱭ ᱛᱮ ᱦᱩᱭ ᱫᱟᱲᱮᱭᱟᱜᱼᱟ᱾ ᱜᱷᱟᱨᱚᱸᱡᱽ ᱵᱤᱥᱚᱭ ᱛᱮ, ᱦᱚᱲᱢᱚ ᱦᱟᱹᱴᱤᱧ ᱨᱮᱭᱟᱜ ᱵᱤᱥᱚᱭ ᱛᱮ, ᱦᱚᱨᱚᱜ ᱠᱤᱪᱨᱤᱡ ᱠᱚ ᱵᱤᱥᱚᱭ ᱛᱮ, ᱥᱮ ᱟᱨ ᱥᱚᱢᱚᱭ ᱚᱠᱛᱮ ᱦᱤᱥᱟᱹᱵ ᱛᱮ ᱡᱩᱫᱟᱹ ᱡᱩᱫᱟᱹ ᱵᱷᱟᱵᱽᱱᱟ ᱟᱨ ᱪᱤᱱᱛᱟᱹ ᱦᱩᱭ ᱫᱟᱲᱮᱭᱟᱜᱼᱟ᱾ ᱛᱮᱦᱮᱧ ᱚᱱᱟ ᱠᱚ ᱡᱚᱛᱚ ᱦᱤᱲᱤᱧ ᱠᱟᱛᱮ ᱤᱥᱥᱚᱨ ᱞᱟᱹᱜᱤᱫ ᱚᱠᱟ ᱛᱮᱦᱮᱧ ᱟᱵᱚᱣᱟᱜ ᱡᱤᱢᱟᱹ ᱠᱟᱱ, ᱤᱥᱥᱚᱨᱟᱜ ᱢᱚᱱᱮ ᱡᱚᱝ ᱯᱩᱨᱟᱹᱣ ᱞᱟᱹᱜᱤᱫ ᱚᱠᱟ ᱠᱚ ᱛᱮᱦᱮᱧ ᱡᱤᱢᱟᱹ ᱵᱚᱱ ᱧᱟᱢ ᱠᱟᱜ᱾ ᱟᱫᱚ ᱱᱚᱰᱮ ᱢᱤᱫ ᱜᱷᱟᱹᱲᱤ ᱞᱟᱹᱜᱤᱫ ᱮᱢ ᱦᱩᱫᱤᱥᱟ, ᱤᱧ ᱫᱚ ᱪᱮᱫ ᱡᱤᱢᱟᱹ ᱦᱚᱪᱚ ᱵᱟᱹᱧ ᱧᱟᱢ ᱠᱟᱜ, ᱤᱧ ᱢᱟ ᱯᱟᱥᱴᱚᱨ ᱢᱟᱧ ᱵᱟᱝ ᱠᱟᱱ, ᱤᱧ ᱢᱟ ᱤᱥᱥᱚᱨᱟᱜ ᱠᱟᱛᱷᱟ ᱞᱟᱹᱭ ᱦᱟᱹᱴᱤᱧ ᱦᱚᱲ ᱢᱟᱧ ᱵᱟᱝ ᱠᱟᱱ, ᱤᱧ ᱢᱟ ᱜᱤᱨᱡᱟᱹ ᱠᱟᱹᱞᱤᱥᱤᱭᱟᱹ ᱪᱟᱞᱟᱣ ᱦᱚᱲ ᱢᱟᱧ ᱵᱟᱝ ᱠᱟᱱ, ᱟᱫᱚ ᱪᱮᱫ ᱡᱤᱢᱢᱟᱹ ᱢᱮᱱᱟᱜᱼᱟ ᱤᱧ ᱨᱮᱫᱚ? ᱟᱢ ᱨᱮᱦᱚᱸ ᱛᱮᱦᱮᱧ ᱢᱤᱫᱴᱮᱱ ᱡᱤᱢᱢᱟᱹ ᱢᱮᱱᱟᱜᱼᱟ, ᱠᱷᱟᱹᱱᱫᱽᱨᱤᱧ ᱛᱮ ᱟᱢ ᱦᱩᱫᱤᱥ ᱦᱩᱭᱩᱜ ᱛᱟᱢᱟ᱾ ᱟᱢ ᱛᱮᱦᱮᱧ ᱤᱥᱥᱚᱨ ᱵᱟᱵᱟ ᱱᱚᱣᱟ ᱫᱷᱟᱹᱨᱛᱤ ᱨᱮ ᱠᱩᱞ ᱠᱟᱛᱮ ᱥᱟᱦᱮᱫ ᱮ ᱮᱢ ᱠᱟᱜ ᱢᱮᱭᱟ, ᱟᱫᱚ ᱵᱚᱫᱚᱞ ᱛᱮ ᱟᱢ ᱪᱮᱫ ᱮᱢ ᱮᱢᱟᱣᱟᱭ ᱠᱟᱱᱟ? ᱩᱱᱤ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱚᱠᱛᱮ ᱥᱚᱢᱚᱭ ᱨᱮ ᱟᱢ ᱫᱤᱥᱟᱹᱭ ᱢᱮ, ᱟᱢᱟᱜ ᱠᱟᱹᱢᱤ ᱞᱟᱹᱜᱤᱫ ᱟᱢ ᱢᱮᱦᱱᱚᱛ ᱢᱮ, ᱟᱢᱟᱜ ᱠᱟᱹᱢᱤ ᱞᱟᱹᱜᱤᱫ ᱠᱟᱹᱢᱤ ᱠᱟᱛᱮ ᱚᱠᱟ ᱡᱚᱢᱟᱜ ᱮᱢ ᱧᱟᱢᱮᱫ ᱠᱟᱱ, ᱚᱱᱟᱨᱮ ᱥᱮᱯᱷ ᱟᱨ ᱥᱩᱨᱚᱠᱪᱷᱤᱛ ᱟᱨ ᱪᱤᱨᱴᱷᱟ ᱯᱩᱨᱴᱷᱟᱹ ᱚᱠᱚᱭ ᱫᱚᱦᱚᱭᱮᱫ ᱢᱮ ᱠᱟᱱᱟ, ᱱᱚᱣᱟ ᱟᱢ ᱦᱩᱫᱤᱥ ᱦᱩᱭᱩᱜ ᱛᱟᱢᱟ᱾ ᱚᱠᱚᱭᱟᱜ ᱫᱟᱲᱮ ᱛᱮ, ᱚᱠᱚᱭᱟᱜ ᱢᱤᱫᱴᱮᱡ ᱥᱮᱯᱷ ᱟᱨ ᱥᱩᱨᱚᱠᱪᱷᱤᱛ ᱫᱚᱦᱚ ᱥᱮᱫ ᱞᱮᱠᱟᱛᱮ ᱟᱢ ᱫᱚᱢ ᱠᱟᱹᱢᱤ ᱠᱮᱫᱟ ᱟᱨ ᱚᱱᱟ ᱯᱚᱭᱥᱟᱢ ᱡᱚᱜᱟᱲ ᱠᱮᱫᱟ ᱟᱨ ᱚᱱᱟ ᱠᱷᱚᱡ ᱡᱚᱢᱟᱜ ᱠᱤᱨᱤᱧ ᱠᱟᱛᱮᱢ ᱡᱚᱢ ᱮᱫᱟ, ᱚᱠᱚᱭ ᱥᱩᱨᱚᱠᱪᱷᱤᱛ ᱮ ᱫᱚᱦᱚ ᱠᱮᱫ ᱢᱮᱭᱟ? ᱢᱤᱫ ᱴᱷᱟᱹᱭ ᱠᱷᱚᱡ ᱮᱴᱟᱜ ᱴᱷᱟᱹᱭ ᱟᱢᱮᱢ ᱪᱟᱞᱟᱜ ᱠᱟᱱᱟ, ᱡᱚᱛᱚ ᱮᱠᱥᱤᱰᱮᱱᱴ ᱢᱩᱥᱠᱤᱞ ᱠᱷᱚᱡ ᱟᱢᱮ ᱵᱟᱧᱪᱟᱣᱮᱫ ᱢᱮ ᱠᱟᱱᱟ᱾ ᱵᱚᱞᱮ ᱠᱷᱟᱛᱨᱟ ᱫᱚ ᱡᱟᱦᱟᱸ ᱨᱮᱜᱮ ᱦᱩᱭ ᱫᱟᱲᱮᱭᱟᱜᱼᱟ ᱛᱚ, ᱡᱟᱦᱟᱸ ᱨᱮᱜᱮ ᱢᱩᱥᱠᱤᱞ ᱦᱮᱡ ᱫᱟᱲᱮᱭᱟᱜᱼᱟ᱾ ᱛᱚᱵᱮ ᱚᱱᱟ ᱠᱷᱚᱡ ᱟᱢᱮ ᱵᱟᱧᱪᱟᱣᱮᱫ ᱢᱮ ᱠᱟᱱᱟ, ᱚᱱᱟ ᱨᱮᱭᱟᱜ ᱢᱤᱫᱴᱮᱱ ᱟᱢ ᱦᱩᱫᱤᱥ ᱦᱩᱭᱩᱜ ᱛᱟᱢᱟ, ᱤᱥᱥᱚᱨ ᱵᱟᱵᱟ ᱛᱮᱦᱮᱧ ᱤᱧᱮ ᱵᱟᱧᱪᱟᱣ ᱠᱤᱫᱤᱧᱟ᱾ ᱛᱚᱵᱮ ᱩᱱᱤ ᱵᱚᱫᱚᱞ ᱛᱮ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱤᱥᱥᱚᱨ ᱵᱟᱵᱟ, ᱟᱢᱜᱮᱢ ᱫᱟᱭᱟᱣᱟᱫᱤᱧᱟ, ᱟᱢᱜᱮ ᱱᱚᱣᱟ ᱢᱩᱥᱠᱤᱞ ᱠᱷᱚᱱ ᱮᱢ ᱵᱟᱧᱪᱟᱣ ᱠᱤᱫᱤᱧᱟ, ᱟᱢᱜᱮ ᱱᱚᱣᱟ ᱴᱷᱟᱹᱭ ᱛᱮ ᱦᱤᱡᱩᱜ ᱞᱟᱹᱜᱤᱫ ᱮᱢ ᱜᱚᱲᱚᱣᱟᱫᱤᱧᱟ, ᱥᱮ ᱤᱧᱟᱹᱜ ᱱᱚᱣᱟ ᱪᱟᱥ ᱠᱟᱹᱢᱤ ᱨᱮ ᱟᱢᱜᱮ ᱫᱟᱱᱟᱢ ᱯᱮᱨᱮᱡ ᱫᱟ ᱟᱨ ᱡᱚ ᱦᱩᱭᱱᱟ, ᱟᱨ ᱱᱚᱣᱟ ᱠᱷᱚᱡ ᱱᱚᱜᱼᱚᱭ ᱚᱱᱱᱚ ᱫᱟᱱᱟ ᱠᱚ ᱤᱧᱤᱧ ᱧᱟᱢ ᱠᱟᱜ ᱛᱮ ᱱᱚᱜᱼᱚᱭ ᱯᱷᱚᱥᱚᱞ ᱤᱧᱤᱧ ᱧᱟᱢ ᱠᱟᱜᱼᱟ, ᱤᱧᱟᱹᱜ ᱠᱷᱟᱹᱨᱟᱹᱭ ᱨᱮ ᱢᱮᱱᱟᱜᱼᱟ, ᱤᱧᱟᱹᱜ ᱚᱲᱟᱜ ᱨᱮ ᱢᱮᱱᱟᱜᱼᱟ, ᱟᱨ ᱱᱤᱱᱟᱹᱜ ᱤᱧᱟᱹᱜ ᱦᱩᱭ ᱠᱟᱱ ᱛᱤᱧᱟᱹ᱾ ᱱᱚᱣᱟ ᱞᱟᱹᱜᱤᱫ ᱟᱢ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱪᱮᱫᱟᱜ ᱛᱮ ᱟᱵᱚ ᱥᱮᱫ ᱠᱷᱚᱡ, ᱟᱢ ᱥᱮᱫ ᱠᱷᱚᱡ ᱱᱚᱣᱟ ᱜᱮ ᱤᱥᱥᱚᱨᱮ ᱟᱥᱚᱜ ᱠᱟᱱᱟ, ᱡᱮᱢᱚᱱ ᱤᱧ ᱨᱮᱱ ᱜᱤᱫᱽᱨᱟᱹ ᱠᱚ ᱚᱠᱚᱭ ᱫᱚᱧ ᱥᱤᱨᱡᱟᱹᱣ ᱠᱟᱜ ᱠᱚ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱨᱮ ᱱᱩᱠᱩᱧ ᱥᱤᱨᱡᱟᱹᱣ ᱠᱟᱜ ᱠᱚ, ᱤᱧ ᱠᱚ ᱜᱩᱱ ᱢᱟᱱᱟᱣ ᱰᱚᱵᱚᱜ ᱡᱚᱦᱟᱨᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱤᱥᱥᱚᱨᱟᱜ ᱠᱟᱛᱷᱟ ᱛᱮᱦᱮᱧ ᱚᱠᱟ ᱱᱚᱣᱟ ᱵᱟᱭᱵᱮᱞ ᱯᱟᱴ, ᱚᱠᱟ ᱫᱚ ᱛᱮᱦᱮᱧ ᱯᱨᱚᱵᱷᱩ ᱡᱤᱥᱩ ᱢᱟᱹᱥᱤ ᱟᱡᱨᱮᱱ ᱪᱮᱞᱟ ᱠᱚ ᱪᱤᱱᱛᱟᱹᱜ ᱵᱟᱵᱚᱫ ᱛᱮ ᱢᱮᱛᱟ ᱠᱚ ᱠᱟᱱ, ᱛᱮᱦᱮᱧ ᱦᱚᱸ ᱟᱵᱚ ᱱᱚᱣᱟ ᱠᱟᱛᱷᱟ ᱦᱚᱛᱮ ᱛᱮ ᱢᱟᱨᱟᱝ ᱥᱤᱠᱷᱟᱹᱣᱱᱟ ᱫᱚ ᱱᱚᱣᱟ ᱜᱮᱵᱚᱱ ᱧᱟᱢ ᱮᱫᱟ᱾ ᱟᱵᱚ ᱦᱚᱸ ᱟᱯᱱᱟᱨᱟᱜ ᱜᱷᱟᱨᱚᱸᱡᱽ ᱨᱮ ᱡᱟᱦᱟᱱ ᱵᱤᱥᱚᱭ ᱛᱮᱜᱮ ᱚᱠᱟ ᱪᱤᱱᱛᱟᱹ ᱦᱤᱡᱩᱜ ᱠᱟᱱ, ᱚᱱᱟ ᱪᱤᱱᱛᱟᱹ ᱦᱤᱲᱤᱧ ᱠᱟᱛᱮ ᱛᱮᱦᱮᱧ ᱤᱥᱥᱚᱨ ᱴᱷᱮᱡ ᱵᱷᱚᱨᱥᱟᱜ ᱦᱩᱭᱩᱜᱼᱟ᱾ ᱟᱨ ᱟᱵᱚᱣᱟᱜ ᱡᱚᱛᱚ ᱠᱟᱹᱢᱤ ᱞᱟᱹᱜᱤᱫ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱡᱟᱹᱨᱩᱲᱟᱜ ᱞᱟᱹᱜᱤᱫ ᱤᱥᱥᱚᱨ ᱴᱷᱮᱡ ᱠᱚᱭ ᱦᱩᱭᱩᱜᱼᱟ᱾ ᱚᱱᱟ ᱞᱟᱹᱜᱤᱫ ᱛᱮ ᱠᱟᱹᱢᱤ ᱦᱩᱭᱩᱜᱼᱟ, ᱢᱮᱦᱱᱚᱛ ᱦᱩᱭᱩᱜᱼᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱛᱚᱵᱮ ᱟᱵᱚ ᱚᱱᱟᱭ ᱵᱷᱚᱨ ᱛᱟᱵᱚᱱᱟ ᱟᱨ ᱚᱱᱠᱟ ᱞᱮᱠᱟᱛᱮ ᱡᱚᱛᱚᱣᱟᱜ ᱵᱚᱱ ᱧᱟᱢᱟ᱾ ᱟᱨ ᱵᱷᱟᱵᱽᱱᱟ ᱪᱤᱱᱛᱟᱹ ᱟᱵᱚᱣᱟᱜ ᱡᱤᱭᱚᱱ ᱠᱷᱚᱡ ᱥᱟᱺᱜᱤᱧ ᱦᱩᱭᱩᱜᱼᱟ᱾ ᱪᱮᱫᱟᱜ ᱛᱮ ᱩᱱᱠᱩ ᱠᱟᱹᱦᱩ ᱠᱚ ᱵᱤᱥᱚᱭ ᱠᱷᱚᱡ, ᱠᱟᱹᱦᱩ ᱠᱚᱣᱟᱜ ᱡᱤᱭᱚᱱ ᱠᱷᱚᱡ, ᱠᱟᱹᱦᱩ ᱠᱚᱣᱟᱜ ᱫᱤᱱᱟᱹᱢ ᱫᱤᱱ ᱨᱮᱭᱟᱜ ᱨᱚᱦᱚᱱ ᱥᱚᱦᱚᱱ ᱠᱷᱚᱡ ᱚᱠᱟ ᱟᱵᱚ ᱩᱫᱟᱦᱚᱨᱚᱱᱮ ᱮᱢᱟᱵᱚᱱ ᱠᱟᱱ, ᱚᱠᱟ ᱯᱟᱹᱨᱛᱩᱞ ᱟᱵᱚᱭ ᱮᱢᱟᱵᱚᱱ ᱠᱟᱱ, ᱚᱱᱟ ᱠᱷᱚᱡ ᱢᱟᱨᱟᱝ ᱥᱤᱠᱷᱟᱹᱣᱱᱟ ᱵᱚᱱ ᱪᱮᱫ ᱮᱫᱟ ᱡᱮ ᱠᱤ ᱪᱮᱬᱮ ᱠᱚ ᱠᱷᱚᱡ ᱟᱵᱚᱣᱟᱜ ᱡᱤᱭᱚᱱ ᱫᱚ ᱫᱟᱢᱟᱱᱟᱜ ᱡᱤᱭᱚᱱ ᱠᱟᱱᱟ᱾ ᱟᱨ ᱚᱱᱟ ᱤᱭᱟᱹᱛᱮ ᱟᱭᱟᱜ ᱵᱤᱥᱮᱥ ᱫᱷᱮᱭᱟᱱ ᱟᱵᱚ ᱢᱟᱱᱣᱟ ᱨᱮ ᱢᱮᱱᱟᱜ ᱜᱮᱭᱟ᱾ ᱟᱫᱚ ᱟᱵᱚᱣᱟᱜ ᱦᱚᱸ ᱫᱟᱹᱭᱤᱠ ᱠᱟᱹᱢᱤ ᱦᱩᱭᱩᱜ ᱡᱟᱹᱨᱩᱲ ᱠᱟᱱᱟ ᱛᱮᱦᱮᱧ ᱠᱷᱚᱡ᱾ ᱵᱟᱵᱚᱱ ᱪᱤᱱᱛᱟᱹᱜᱼᱟ, ᱟᱨ ᱵᱚᱫᱚᱞ ᱛᱮ ᱡᱚᱛᱚ ᱞᱟᱹᱜᱤᱫ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ᱾ ᱤᱥᱥᱚᱨ ᱨᱮ ᱵᱷᱚᱨᱥᱟ ᱠᱟᱛᱮ ᱡᱚᱛᱚᱣᱟᱜ ᱠᱟᱹᱢᱤ ᱠᱟᱹᱢᱤ ᱦᱩᱭᱩᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱮᱞᱟ ᱛᱮᱦᱮᱧᱟᱜ ᱱᱚᱣᱟ ᱵᱟᱭᱵᱮᱞ ᱯᱟᱴ ᱚᱠᱟ ᱥᱮ ᱱᱚᱣᱟ ᱵᱷᱤᱰᱤᱭᱳ ᱦᱚᱛᱮ ᱛᱮ ᱚᱠᱟ ᱵᱷᱟᱹᱜᱤ ᱥᱚᱢᱵᱟᱫ ᱵᱚᱱ ᱟᱸᱡᱚᱢ ᱠᱟᱜ, ᱱᱚᱣᱟ ᱞᱟᱹᱜᱤᱫ ᱵᱚᱱ ᱠᱚᱭ ᱡᱚᱝᱟ᱾ ᱫᱟᱭᱟ ᱫᱩᱞᱟᱹᱲ ᱛᱮ ᱯᱮᱨᱮᱡ ᱠᱟᱱ ᱤᱥᱥᱚᱨ ᱵᱟᱵᱟ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ, ᱟᱢ ᱞᱮ ᱥᱟᱨᱦᱟᱣᱮᱫ ᱢᱮ ᱠᱟᱱᱟ᱾ ᱮᱱᱟᱱ ᱠᱷᱚᱡ ᱱᱤᱛ ᱦᱟᱹᱵᱤᱡ ᱟᱢᱟᱜ ᱠᱟᱛᱷᱟ ᱠᱚ ᱟᱸᱡᱚᱢ ᱞᱟᱹᱜᱤᱫ ᱱᱚᱜᱼᱚᱭ ᱞᱩᱠ ᱵᱷᱟᱹᱜᱤ ᱥᱚᱢᱵᱟᱫ 12 ᱦᱟᱹᱴᱤᱧ 22 ᱠᱟᱹᱞᱤ ᱟᱨ 24 ᱠᱟᱹᱞᱤ ᱠᱷᱚᱱ ᱢᱟᱨᱟᱝ ᱥᱤᱠᱷᱟᱹᱣᱱᱟ ᱞᱮ ᱧᱟᱢ ᱠᱟᱜᱼᱟ ᱞᱮ᱾ ᱱᱚᱣᱟ ᱠᱚ ᱟᱞᱮᱭᱟᱜ ᱢᱚᱱ ᱚᱱᱛᱚᱨ ᱨᱮ ᱫᱚᱦᱚᱭ ᱞᱟᱹᱜᱤᱫ ᱟᱢᱜᱮ ᱜᱚᱲᱚ ᱞᱮᱢ᱾ ᱱᱚᱣᱟ ᱠᱷᱚᱡ ᱚᱠᱟ ᱢᱟᱨᱟᱝ ᱥᱤᱠᱷᱟᱹᱣᱱᱟ ᱟᱢᱮᱢ ᱞᱟᱹᱭ ᱠᱟᱣᱟᱫ ᱞᱮ ᱛᱮᱦᱮᱧ, ᱮ ᱯᱨᱚᱵᱷᱩ ᱡᱤᱥᱩ ᱢᱟᱹᱥᱤ, ᱡᱮᱢᱚᱱ ᱟᱞᱚ ᱞᱮ ᱪᱤᱱᱛᱟᱹᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱛᱮᱦᱮᱧ ᱟᱞᱮᱭᱟᱜ ᱫᱟᱹᱭᱤᱠ ᱠᱟᱹᱢᱤ ᱱᱚᱣᱟ ᱦᱚᱸ ᱠᱟᱱᱟ, ᱱᱚᱣᱟ ᱞᱮ ᱥᱤᱠᱷᱟᱹᱣᱱᱟ ᱞᱮ ᱧᱟᱢ ᱮᱫᱟ ᱡᱮ ᱠᱤ ᱡᱚᱛᱚ ᱠᱟᱹᱢᱤ ᱞᱟᱹᱜᱤᱫ ᱟᱢ ᱨᱮ ᱵᱷᱚᱨᱥᱟ ᱞᱮ ᱫᱚᱦᱚᱭ ᱟᱨ ᱟᱢ ᱨᱮ ᱟᱸᱥ ᱞᱮ ᱫᱚᱦᱚᱭ, ᱚᱱᱠᱟ ᱞᱮᱠᱟ ᱡᱮᱢᱚᱱ ᱟᱞᱮᱭᱟᱜ ᱡᱤᱭᱚᱱ ᱨᱮ ᱯᱩᱨᱟᱹᱜ᱾ ᱮᱛᱮᱫ ᱟᱢ ᱫᱚ ᱧᱮᱧᱮᱞ ᱤᱥᱥᱚᱨ ᱠᱟᱱᱟᱢ, ᱟᱢ ᱫᱚ ᱦᱤᱲᱤᱧᱤᱡ ᱤᱥᱥᱚᱨ ᱫᱚ ᱵᱟᱝ ᱠᱟᱱᱟᱢ᱾ ᱱᱚᱣᱟ ᱵᱷᱤᱰᱤᱭᱳ ᱛᱤᱱᱟᱹᱜ ᱵᱚᱭᱦᱟ ᱢᱤᱥᱨᱟ ᱠᱚ ᱧᱮᱞᱮᱫ ᱠᱟᱱ ᱟᱨ ᱱᱚᱣᱟ ᱠᱚ ᱟᱸᱡᱚᱢ ᱠᱟᱜ, ᱡᱚᱛᱚ ᱠᱚᱣᱟᱜ ᱜᱷᱟᱨᱚᱸᱡᱽ ᱨᱮ ᱛᱟᱦᱮᱱ ᱢᱮ, ᱡᱚᱛᱚ ᱠᱚ ᱛᱩᱞᱩᱡ ᱟᱢᱜᱮ ᱛᱟᱦᱮᱱ ᱢᱮ ᱟᱨ ᱜᱚᱲᱚ ᱟᱠᱚ ᱢᱮ᱾ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱠᱟᱛᱷᱟ ᱠᱚ ᱱᱚᱝᱠᱟ ᱜᱮ ᱡᱟᱣᱞᱮ ᱫᱤᱥᱟᱹᱭ ᱛᱮ ᱟᱢᱟᱜ ᱥᱟᱨᱦᱟᱣ, ᱟᱢᱟᱜ ᱢᱚᱦᱤᱢᱟ ᱥᱟᱵᱟᱥᱮ ᱦᱩᱭᱩᱜ ᱛᱟᱢ᱾ ᱟᱞᱮ ᱡᱚᱛᱚ ᱠᱚ ᱟᱢ ᱴᱷᱮᱱ ᱞᱮ ᱡᱤᱢᱟᱹᱭᱮᱱᱟ, ᱱᱚᱣᱟ ᱠᱚᱭ ᱡᱚᱝ ᱮᱢ ᱟᱸᱡᱚᱢ ᱠᱟᱜ ᱛᱟᱞᱮᱭᱟ ᱛᱮᱦᱮᱧ, ᱚᱱᱟ ᱤᱭᱟᱹᱛᱮ ᱟᱹᱰᱤ ᱟᱹᱰᱤ ᱜᱮ ᱥᱟᱨᱦᱟᱣ ᱦᱩᱭᱩᱜ ᱛᱟᱢ᱾ ᱱᱚᱣᱟ ᱞᱮ ᱠᱚᱭ ᱠᱮᱫᱟ ᱟᱢ ᱨᱮᱱ ᱮᱥᱠᱟᱨ ᱡᱟᱱᱟᱢ ᱦᱚᱯᱚᱱ ᱟᱞᱮ ᱨᱮᱱ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱨᱟᱹᱯᱩᱨᱤ ᱛᱮᱢ ᱵᱟᱰᱟᱭ ᱠᱟᱜᱼᱟ ᱡᱮ ᱡᱮ ᱠᱤ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱝ ᱪᱤᱱᱛᱟᱹᱜ ᱦᱩᱭᱩᱜᱼᱟ, ᱩᱱᱤᱭᱟᱜ ᱠᱟᱛᱷᱟ ᱨᱮ ᱵᱷᱚᱨᱥᱟᱜ ᱦᱩᱭᱩᱜᱼᱟ, ᱩᱱᱤ ᱜᱩᱱ ᱢᱟᱱᱟᱣ ᱰᱚᱵᱚᱜ ᱡᱚᱦᱟᱨᱟᱭ ᱦᱩᱭᱩᱜᱼᱟ᱾ ᱛᱚᱵᱮ ᱢᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱟᱯᱟᱢᱟ ᱟᱨ ᱤᱥᱚᱨᱟᱜ ᱠᱟᱛᱷᱟ ᱠᱷᱚᱡ ᱵᱚᱱ ᱪᱮᱫᱟ ᱟᱨ ᱟᱵᱚ ᱞᱟᱹᱜᱤᱫ ᱟᱯᱱᱟᱨᱟᱜ ᱡᱤᱭᱚᱱ ᱵᱚᱱ ᱥᱟᱢᱵᱲᱟᱣ ᱛᱟᱵᱚᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ᱾ ᱤᱧ ᱟᱨ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱢᱟ ᱡᱤᱥᱩ ᱢᱟᱨᱟᱝ, ᱡᱟᱭ ᱢᱟᱹᱥᱤ ᱠᱤ᱾